ᱪᱮᱬᱮ ᱨᱮᱱ ᱫᱚᱞᱤᱧ ᱵᱟᱝ ᱠᱟᱱᱟ, ᱟᱹᱞᱤᱧ ᱫᱚ ᱟᱸᱡᱚᱢᱤᱭᱟᱹ ᱠᱚ, ᱟᱹᱛᱩ ᱠᱚᱧᱪᱚᱱᱚᱜᱚᱨ ᱠᱷᱚᱱ ᱞᱤᱧ ᱦᱮᱡ ᱟᱠᱟᱱᱟ, ᱢᱟᱹᱡᱷᱤ ᱮᱨᱟ ᱠᱟᱱᱟᱞᱤᱧ᱾ ᱢᱟᱹᱡᱷᱤ ᱮᱨᱟ ᱠᱟᱱᱟ᱾ ᱦᱳᱭ᱾ ᱛᱚ ᱟᱹᱵᱤᱱ ᱱᱚᱣᱟ ᱵᱚᱸᱜᱟ ᱤᱫᱤ ᱠᱟᱛᱮ ᱪᱮᱫ ᱨᱟᱭ ᱢᱮᱱᱟᱜ ᱛᱟᱵᱤᱱᱟ? ᱟᱫᱚ ᱥᱟᱹᱨᱤ ᱜᱮ ᱱᱚᱝᱠᱟ ᱵᱚᱱ ᱵᱚᱸᱜᱟᱭᱟ? ᱵᱟᱝᱟ, ᱱᱚᱝᱠᱟ ᱫᱚ ᱵᱟᱵᱚᱱ ᱵᱚᱸᱜᱟᱭᱟ᱾ ᱢᱩᱴᱷᱟᱹᱱ ᱱᱤᱭᱟᱹ ᱠᱚᱫᱚ ᱵᱟᱵᱚᱱ ᱵᱚᱸᱜᱟ ᱟᱠᱚᱣᱟ᱾ ᱟᱵᱚ ᱢᱟ ᱵᱟᱵᱚᱱ ᱧᱮᱞ ᱟᱠᱟᱫᱼᱟ ᱥᱮ ᱚᱱᱟ ᱠᱚᱢᱟ᱾ ᱟᱨ ᱟᱵᱚ ᱢᱟ, ᱤᱧ ᱢᱟ ᱡᱟᱦᱳ ᱢᱟᱹᱡᱷᱤ ᱮᱨᱟ ᱠᱟᱹᱱᱟᱹᱧ, ᱧᱮᱞ ᱟᱠᱟᱫᱟᱹᱧ, ᱫᱷᱤᱨᱤ ᱫᱟᱨᱮ ᱨᱮᱵᱚᱱ ᱵᱚᱸᱜᱟ ᱟᱜ ᱠᱟᱱᱟ, ᱪᱷᱟᱢᱰᱟ ᱞᱟᱛᱟᱨ ᱨᱮᱵᱚᱱ ᱵᱚᱸᱜᱟᱭᱮᱫᱼᱟ᱾ ᱟᱫᱚ ᱚᱱᱟ ᱪᱷᱟᱢᱰᱟ ᱞᱟᱛᱟᱨ ᱨᱮᱜᱮ, ᱡᱟᱦᱮᱨ ᱨᱮᱜᱮ ᱵᱚᱱ ᱵᱚᱸᱜᱟᱭᱟ᱾ ᱟᱵᱚ ᱫᱚ ᱫᱷᱤᱨᱤ ᱤᱭᱟᱹ ᱨᱮᱫᱚ ᱵᱟᱵᱚᱱ ᱵᱚᱸᱜᱟᱭᱟ, ᱱᱚᱣᱟ ᱢᱩᱴᱷᱟᱹᱱ ᱛᱮᱭᱟᱨ ᱠᱚ ᱴᱷᱮᱱ ᱫᱚ ᱵᱟᱵᱚᱱ ᱵᱚᱸᱜᱟᱭᱟ᱾ ᱟᱯᱮ ᱫᱚ ᱪᱮᱫ ᱞᱮᱠᱟ, ᱢᱚᱱᱫᱤᱨ ᱠᱚᱯᱮ ᱪᱟᱞᱟᱜ ᱜᱮᱭᱟ ᱟᱯᱮ ᱴᱚᱞᱟ ᱨᱮ? ᱵᱟᱝᱟ, ᱟᱞᱮ ᱫᱚ ᱵᱟᱞᱮ ᱪᱟᱞᱟᱜᱼᱟ᱾ ᱡᱟᱦᱮᱨ ᱨᱮᱜᱮ ᱯᱮ ᱪᱟᱞᱟᱜᱼᱟ? ᱨᱟᱡᱮᱱᱫᱨᱚ ᱢᱟᱨᱰᱤ, ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱵᱟᱞᱮᱥᱚᱨ ᱠᱷᱚᱱ ᱞᱤᱧ ᱦᱮᱡ ᱟᱠᱟᱱᱟ᱾ ᱛᱚ ᱜᱚᱢᱠᱮ, ᱱᱚᱰᱮ ᱟᱹᱵᱤᱱ ᱱᱚᱣᱟ ᱵᱤᱫᱩ ᱪᱟᱸᱫᱟᱱ ᱵᱚᱸᱜᱟ, ᱢᱩᱴᱷᱟᱹᱱ ᱵᱚᱸᱜᱟ ᱟᱨ ᱫᱷᱤᱨᱤ ᱵᱚᱸᱜᱟ ᱤᱫᱤ ᱨᱮ ᱪᱮᱫ ᱯᱟᱨᱛᱷᱚᱠᱠᱚ ᱢᱮᱱᱟᱜᱼᱟ? ᱢᱩᱴᱷᱟᱹᱱ ᱵᱚᱸᱜᱟ ᱟᱹᱫᱤᱵᱟᱹᱥᱤ ᱠᱚᱣᱟᱜ ᱠᱟᱞᱪᱟᱨ ᱨᱮᱜᱮ ᱵᱟᱹᱱᱩᱜ ᱟᱹᱱᱤᱡ᱾ ᱴᱳᱴᱟᱞ ᱵᱷᱟᱨᱚᱛ ᱦᱩᱭᱩᱜ ᱠᱟᱱᱟ ᱥᱤᱱᱫᱷᱩ ᱥᱚᱵᱷᱭᱚᱛᱟ ᱨᱮᱱᱟᱜ ᱥᱚᱵᱷᱭᱚᱛᱟ ᱠᱟᱱᱟ᱾ ᱡᱮ ᱡᱟᱹᱛᱠᱤ ᱥᱚᱨᱵᱚᱯᱨᱚᱛᱷᱚᱢ ᱡᱮ ᱱᱚᱰᱮ ᱧᱟᱢ ᱟᱠᱟᱱᱟ ᱯᱟଷᱟᱬ ᱡᱩᱜᱽ, ᱯᱨᱚᱥᱛᱨᱚ ᱡᱩᱜᱽ ᱠᱷᱚᱱ ᱧᱮᱞ ᱟᱹᱜᱩ ᱟᱠᱟᱱᱟ, ᱟᱨᱠᱤᱭᱳᱞᱚᱡᱤᱠᱟᱞ ᱮᱵᱷᱤᱰᱮᱱᱥ ᱠᱷᱚᱱ ᱦᱚᱸ, ᱛᱚ ᱚᱠᱟ ᱦᱚᱸ ᱵᱟᱝ ᱧᱟᱢ ᱟᱠᱟᱱᱟ ᱟᱹᱫᱤᱵᱟᱹᱥᱤ ᱠᱚᱣᱟᱜ ᱡᱮ ᱢᱩᱨᱛᱤ ᱯᱩᱡᱟ ᱢᱮᱱᱛᱮ᱾ ᱚᱱᱟᱛᱮ ᱴᱳᱴᱟᱞᱤ ᱟᱞᱮ ᱡᱟᱦᱟᱸ ᱠᱤᱪᱷᱩ ᱟᱹᱞᱤᱧ ᱞᱤᱧ ᱧᱮᱞ ᱵᱟᱲᱟ ᱟᱠᱟᱫ ᱪᱟᱹᱨᱤ ᱥᱟᱨᱟ ᱫᱤᱥᱚᱢ ᱥᱟᱨᱟ ᱟᱹᱫᱤᱵᱟᱹᱥᱤ ᱠᱚᱣᱟᱜ ᱠᱳᱱᱳᱥᱤ ᱡᱟᱭᱜᱟ ᱨᱮᱜᱮ ᱢᱩᱴᱷᱟᱹᱱ ᱵᱚᱸᱜᱟ ᱫᱚ ᱪᱮᱫ ᱦᱚᱸ ᱵᱟᱹᱪᱩᱜᱼᱟ᱾ ᱟᱫᱚ ᱜᱚᱢᱠᱮ, ᱢᱩᱴᱷᱟᱹᱱ ᱵᱚᱸᱜᱟ ᱞᱮᱠᱷᱟᱱ ᱜᱚᱢᱠᱮ ᱪᱮᱫ ᱟᱫᱚ ᱚᱱᱠᱟ, ᱪᱮᱫ ᱚᱱᱠᱟ ᱮᱴᱠᱮᱴᱚᱬᱮ ᱦᱩᱭᱩᱜ ᱛᱮ? ᱢᱩᱴᱷᱟᱹᱱ ᱵᱚᱸᱜᱟ ᱫᱚ ᱱᱚᱰᱮ ᱟᱨᱭᱟᱱ ᱥᱚᱵᱷᱭᱚᱛᱟ ᱱᱚᱰᱮ ᱥᱚᱨᱵᱚᱯᱨᱚᱛᱷᱚᱢ ᱵᱷᱟᱨᱚᱛ ᱫᱤᱥᱚᱢ ᱨᱮᱠᱚ ᱠᱷᱟᱹᱲ ᱟᱠᱟᱫᱼᱟ᱾ ᱱᱚᱰᱮ ᱫᱚ ᱥᱚᱨᱵᱚᱯᱨᱚᱛᱷᱚᱢ ᱟᱨ ᱵᱷᱟᱨᱚᱛ ᱫᱤᱥᱚᱢ ᱫᱚᱠᱚ ᱫᱟᱨᱣᱟᱲ ᱥᱚᱵᱷᱭᱚᱛᱟ ᱟᱨ ᱠᱷᱮᱨᱣᱟᱲ ᱥᱚᱵᱷᱭᱚᱛᱟ ᱛᱟᱦᱮᱸ ᱠᱟᱱᱟ᱾ ᱚᱱᱟ ᱢᱟᱦᱟ ᱨᱮ ᱡᱮ ᱟᱨᱣᱟᱲ ᱥᱚᱵᱷᱭᱚᱛᱟ ᱵᱷᱟᱨᱚᱛ ᱵᱷᱩᱢᱤ ᱨᱮ ᱡᱮ ᱵᱚᱞᱚ ᱦᱮᱡ ᱮᱱᱟ, ᱱᱩᱠᱩ ᱦᱩᱭᱩᱜ ᱠᱟᱱᱟ ᱤᱭᱩᱨᱮᱱᱤᱭᱟᱱ ᱥᱚᱵᱷᱭᱚᱛᱟ ᱠᱟᱱᱟ ᱦᱚᱲ ᱠᱟᱱᱟ, ᱤᱭᱩᱨᱳ ᱮᱥᱤᱭᱟ ᱠᱷᱚᱱ ᱠᱚ ᱦᱮᱡ ᱟᱠᱟᱱᱟ᱾ ᱛᱚ ᱩᱱᱠᱩ ᱛᱚ ᱱᱚᱰᱮᱱ ᱦᱚᱲ ᱠᱚᱣᱟᱜ ᱪᱮᱫ ᱞᱮᱠᱟ ᱦᱟᱨ ᱤᱫᱤ ᱠᱟᱛᱮ ᱵᱤᱵᱷᱤᱱᱱᱚ ᱫᱮᱵᱟ ᱫᱮᱵᱤ ᱠᱚ ᱩᱯᱮᱞ ᱠᱟᱛᱮ ᱠᱚ ᱛᱮᱣᱦᱟᱨ ᱠᱚ ᱢᱟᱱᱟᱣ ᱦᱚᱪᱚᱭᱮᱫ ᱵᱚᱱᱟ ᱵᱷᱟᱨᱚᱛ ᱵᱷᱩᱢᱤ ᱨᱮ᱾ ᱚᱱᱟ ᱢᱟᱦᱟ ᱨᱮ ᱱᱚᱰᱮ ᱵᱷᱟᱨᱚᱛ ᱨᱮ ᱢᱩᱞ ᱱᱤᱵᱟᱥᱤ ᱦᱚᱲ ᱩᱱᱠᱩ ᱵᱤᱥᱮᱥ ᱠᱚᱨᱮ ᱟᱹᱰᱤ ᱜᱟᱱ ᱜᱮᱠᱚ ᱠᱚᱱᱵᱷᱟᱨᱴ ᱟᱠᱟᱱᱟ᱾ ᱚᱱᱟ ᱢᱟᱦᱟ ᱨᱮ ᱥᱟᱹᱨᱤ ᱦᱤᱥᱟᱹᱵ ᱛᱮ ᱡᱮ ᱢᱩᱞ ᱱᱤᱵᱟᱥᱤ ᱠᱚ ᱟᱹᱫᱤᱵᱟᱹᱥᱤ ᱠᱚ ᱴᱷᱮᱱ ᱜᱮ ᱢᱚᱦᱡᱩᱫ ᱢᱮᱱᱟᱜᱼᱟ, ᱡᱮ ᱡᱟᱦᱟᱸ ᱠᱚ ᱢᱮᱛᱟᱜ ᱠᱟᱱᱟ ᱩᱱᱠᱩ ᱯᱨᱚᱠᱨᱤᱛᱤ ᱩᱯᱟᱥᱚᱠ ᱠᱚ ᱠᱟᱱᱟ ᱠᱚ᱾ ᱛᱚ ᱯᱨᱚᱠᱨᱤᱛᱤ ᱩᱯᱟᱥᱚᱠ ᱠᱚ ᱫᱷᱤᱨᱤ ᱫᱟᱨᱮ ᱵᱚᱸᱜᱟ, ᱵᱩᱨᱩ ᱵᱚᱸᱜᱟ, ᱫᱚᱨᱭᱟ ᱵᱚᱸᱜᱟ, ᱱᱚᱜᱼᱚ ᱱᱚᱝᱠᱟ ᱫᱷᱤᱨᱤ ᱵᱚᱸᱜᱟ, ᱚᱱᱟ ᱠᱚ ᱡᱤᱱᱤᱥ ᱦᱚᱸ᱾ ᱠᱤᱱᱛᱩ ᱠᱳᱱᱳᱥᱤ ᱟᱠᱨᱩᱛᱤ ᱦᱤᱥᱟᱹᱵ ᱛᱮᱫᱚ ᱚᱱᱠᱟ ᱫᱚ ᱠᱳᱱᱳᱥᱤ ᱢᱩᱨᱛᱤ ᱫᱚ ᱵᱟᱹᱪᱩᱜᱼᱟ᱾ ᱟᱫᱚ ᱜᱚᱢᱠᱮ, ᱱᱚᱣᱟ ᱡᱩᱫᱤ ᱵᱚᱸᱜᱟ ᱠᱚ ᱡᱩᱫᱤ ᱧᱩᱛᱩᱢ ᱢᱮᱱᱟᱜ ᱠᱷᱟᱱ, ᱮᱱᱠᱷᱟᱱ ᱢᱩᱴᱷᱟᱹᱱ ᱦᱚᱸᱛᱚ ᱛᱟᱦᱮᱸ ᱵᱟᱹᱲᱤᱡ ᱠᱚᱜᱼᱟ᱾ ᱵᱟᱝ, ᱚᱱᱠᱟ ᱫᱚ ᱵᱟᱝ᱾ ᱟᱵᱚ ᱢᱟ ᱯᱨᱚᱠᱨᱤᱛᱤ ᱠᱚ ᱩᱯᱟᱥᱚᱠ ᱠᱟᱱᱟ ᱵᱚᱱ ᱥᱮ, ᱛᱚ ᱩᱱᱠᱩ ᱜᱮ ᱰᱟᱭᱨᱮᱠᱴ ᱩᱱᱠᱩ ᱫᱷᱚᱨᱚ ᱡᱮ ᱟᱵᱚ ᱫᱷᱤᱨᱤ ᱵᱩᱨᱩ ᱨᱮ ᱥᱟᱠᱟᱢ, ᱥᱟᱦᱟᱱ ᱥᱟᱠᱟᱢ ᱵᱚᱱ ᱧᱟᱢᱮᱜᱼᱟ, ᱟᱵᱚ ᱡᱮᱛᱠᱤ ᱟᱵᱚ ᱟᱥᱵᱟᱵ ᱯᱚᱛᱨᱚ ᱦᱤᱥᱟᱹᱵ ᱛᱮ ᱩᱱᱠᱩ ᱚᱱᱟ ᱵᱚᱱ ᱵᱮᱵᱚᱦᱟᱨᱮᱜᱼᱟ ᱵᱚᱱ, ᱚᱱᱟ ᱡᱤᱱᱤᱥ ᱜᱮ ᱵᱤᱥᱮᱥ ᱠᱚᱨᱮ ᱟᱵᱚ ᱵᱚᱱ ᱱᱚᱣᱟ ᱛᱮᱵᱚᱱ ᱟᱵᱚᱣᱟᱜ ᱟᱫᱚ ᱜᱚᱢᱠᱮ, ᱡᱤᱵᱤᱠᱟ᱾ ᱵᱚᱸᱜᱟ ᱞᱮᱠᱷᱟᱱ ᱪᱮᱫ ᱠᱷᱮᱛᱤ ᱫᱚ ᱦᱩᱭᱩᱜᱼᱟ ᱪᱮᱫ? ᱚᱱᱟ ᱠᱟᱹᱴᱤᱡ ᱵᱤᱱ ᱞᱟᱹᱭ ᱥᱚᱫᱚᱨᱟ ᱢᱩᱪᱟᱹᱫ ᱠᱩᱠᱞᱤ᱾ ᱱᱚᱣᱟ ᱫᱚ ᱜᱟᱹᱦᱤᱨᱤ ᱥᱚᱲᱡᱚᱱᱛᱨᱚ ᱦᱩᱭᱩᱜ ᱠᱟᱱᱟ, ᱱᱩᱠᱩ ᱢᱚᱱᱩᱵᱟᱫᱤ ᱟᱨᱭᱟᱱ ᱥᱚᱵᱷᱭᱚᱛᱟ ᱠᱚᱣᱟᱜ ᱜᱟᱹᱦᱤᱨᱤ ᱥᱚᱲᱡᱚᱱᱛᱨᱚ, ᱡᱮ ᱱᱚᱣᱟ ᱵᱷᱟᱨᱚᱛ ᱵᱷᱩᱢᱤ ᱫᱚ ᱱᱟᱦᱟᱜ ᱠᱚ ᱩᱱᱠᱩ ᱫᱚ ᱦᱤᱱᱫᱩ ᱠᱚᱨᱚᱱ ᱠᱷᱟᱹᱛᱤᱨ ᱛᱮᱜᱮ ᱱᱚᱣᱟ ᱡᱤᱱᱤᱥ ᱫᱚᱠᱚ ᱠᱤᱪᱷᱩ ᱜᱟᱱ ᱟᱵᱚ ᱠᱚ ᱞᱤᱰᱟᱨ, ᱩᱱᱠᱩ ᱞᱤᱰᱟᱨ ᱫᱚ ᱵᱟᱝ ᱠᱚ ᱞᱟᱰᱮᱨ ᱠᱟᱱᱟ ᱠᱚ, ᱩᱱᱠᱩ ᱟᱵᱚᱨᱮᱱ ᱞᱟᱰᱮᱨ ᱟᱠᱟᱱᱟ ᱠᱚ ᱩᱱᱠᱩ ᱯᱟᱦᱴᱟ, ᱩᱱᱠᱩ ᱞᱤᱰᱟᱨ ᱠᱚᱜᱮ ᱚᱱᱟ ᱠᱤᱪᱷᱩ ᱜᱟᱱ ᱠᱚ ᱱᱚᱣᱟ ᱡᱤᱱᱤᱥ ᱨᱮ ᱢᱟᱱᱮ ᱩᱱᱠᱩ ᱠᱚ ᱥᱟᱞᱟ ᱜᱷᱟᱱᱴᱟ ᱠᱟᱛᱮ ᱠᱤᱪᱷᱩ ᱜᱟᱱ ᱠᱚ ᱰᱟᱭᱵᱷᱟᱨᱴ ᱮᱫ ᱠᱚᱣᱟ, ᱥᱮᱜᱽᱨᱤᱜᱮᱥᱚᱱ ᱮᱫ ᱠᱚᱣᱟ ᱠᱚ, ᱡᱟᱦᱟᱸ ᱯᱷᱚᱞ ᱨᱮ ᱠᱤᱪᱷᱩ ᱜᱟᱱ ᱟᱹᱛᱩ ᱚᱱᱟ ᱯᱟᱦᱴᱟ ᱡᱩᱫᱤ ᱨᱟᱡᱽᱱᱤᱛᱤ ᱠᱚ ᱦᱤᱥᱟᱹᱵ ᱛᱮ ᱚᱱᱟ ᱯᱟᱦᱴᱟ ᱠᱚ ᱞᱟᱰᱮᱨ ᱮᱱᱟ, ᱛᱮ ᱩᱱᱠᱩ ᱠᱤᱪᱷᱩ ᱱᱚᱜᱼᱚ ᱱᱟ ᱰᱟᱦᱟᱨ ᱠᱚ᱾ ᱟᱫᱚ ᱱᱚᱰᱮ ᱫᱚ ᱱᱟᱦᱟᱜ ᱪᱮᱫ ᱞᱮᱠᱟᱨᱮ ᱱᱩᱱᱟᱹᱜ ᱥᱚᱫᱚᱨ ᱜᱚᱫ ᱱᱟ, ᱚᱱᱟ ᱠᱚᱨᱮ ᱦᱚᱸ ᱚᱱᱠᱟ ᱩᱠᱩ ᱫᱟᱱᱟᱝ ᱫᱚ ᱵᱚᱸᱜᱟ ᱵᱩᱨᱩ ᱦᱩᱭᱩᱜ ᱠᱟᱱ ᱜᱮᱭᱟ, ᱱᱚᱝᱠᱟ ᱥᱚᱫᱚᱨ ᱥᱟᱢᱟᱝ ᱫᱚ ᱱᱟᱦᱟᱜ ᱟᱹᱣᱨᱤ ᱩᱰᱩᱠᱚᱜ ᱛᱟᱵᱚᱱᱟ᱾ ᱦᱳᱭ, ᱱᱚᱣᱟ ᱠᱚᱫᱚ ᱤᱧ ᱵᱟᱵᱟ ᱛᱟᱹᱞᱤᱧ, ᱟᱹᱞᱤᱧ ᱞᱤᱧ ᱨᱚᱯᱚᱲ ᱜᱮᱭᱟ᱾ ᱤᱧ ᱵᱟᱵᱟᱭ ᱢᱮᱱᱟ, "ᱵᱟᱹᱵᱩ, ᱟᱢ ᱱᱩᱱ ᱦᱚᱯᱚᱱ ᱜᱤᱫᱽᱨᱟᱹ ᱠᱟᱱᱟᱢ, ᱜᱚᱴᱟᱢ ᱫᱟᱬᱟᱱ ᱠᱟᱱᱟ, ᱫᱟᱞ ᱢᱮᱭᱟ ᱠᱚ, ᱛᱚᱞ ᱢᱮᱭᱟ ᱠᱚ, ᱯᱟᱨᱜᱟᱱᱟᱜ ᱠᱟᱱᱟᱢ, ᱪᱤᱞᱤ ᱠᱚ ᱜᱚᱲᱚ ᱟᱢᱟ? ᱪᱤᱞᱤ ᱦᱚᱸ ᱵᱟᱠᱚ ᱜᱚᱲᱚ ᱟᱢ ᱠᱟᱱᱟ᱾ ᱟᱢ ᱜᱮ ᱡᱤᱣᱤ ᱞᱚᱜ ᱠᱟᱱ ᱛᱟᱢᱟ ᱫᱤᱥᱚᱢ ᱨᱮ, ᱱᱚᱝᱠᱟ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟᱢ, ᱫᱟᱹᱲ ᱟᱹᱪᱩᱨᱚᱜ ᱠᱟᱱᱟᱢ᱾" ᱢᱮᱱᱟ, "ᱤᱧ ᱢᱟ ᱟᱢ ᱠᱷᱚᱱ ᱢᱟᱲᱟᱝ ᱤᱧ ᱡᱚᱱᱚᱢ ᱟᱠᱟᱱᱟ, ᱤᱧ ᱵᱟᱹᱧ ᱯᱟᱨᱜᱟᱱᱟ ᱫᱟᱲᱮᱭᱟᱜ ᱠᱟᱱᱟ, ᱟᱢᱮᱢ ᱯᱟᱨᱜᱟᱱᱟᱜ ᱠᱟᱱᱟ᱾ ᱢᱮᱱᱟ, ᱤᱧᱟᱹᱜ ᱠᱟᱛᱷᱟ ᱵᱟᱢ ᱟᱸᱡᱚᱢᱮᱜᱼᱟ᱾" ᱟᱫᱚ ᱤᱧ ᱦᱚᱸ ᱵᱚᱛᱚᱨᱤᱧ ᱵᱩᱡᱷᱟᱹᱣᱟ, ᱤᱧ ᱵᱟᱵᱟ ᱪᱮᱫ ᱮ ᱢᱮᱢᱮᱱ ᱠᱟᱱᱟ᱾ ᱟᱫᱚ ᱩᱱᱤ ᱤᱧᱮ ᱦᱟᱸᱠᱟᱹᱧ ᱠᱟᱱᱟ, ᱢᱮᱱᱮ, "ᱱᱤᱛᱚᱜ ᱫᱚ ᱫᱩᱱᱤᱭᱟᱹ ᱫᱚ ᱠᱷᱟᱨᱟᱯ ᱦᱮᱡ ᱟᱠᱟᱱᱟ, ᱟᱢ ᱮᱠᱞᱟ ᱛᱮᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱛᱤᱱᱟᱹᱜ ᱠᱚ ᱜᱚᱲᱚᱣᱟᱢ ᱠᱟᱱᱟ ᱟᱹᱛᱩ ᱨᱮ? ᱟᱢ ᱡᱮ ᱱᱚᱰᱮ ᱦᱟᱸᱰᱮᱢ ᱟᱸᱡᱚᱢᱮᱜᱼᱟ, ᱦᱟᱸᱰᱮᱢ ᱪᱟᱞᱟᱜ ᱠᱟᱱᱟ ᱮᱠᱞᱟ, ᱵᱟᱠᱚ ᱜᱚᱲᱚᱣᱟᱢ ᱠᱟᱱᱟ, ᱱᱚᱣᱟ ᱫᱚ ᱱᱤᱛᱚᱜ ᱫᱚ ᱵᱟᱹᱲᱤᱡᱟᱜ ᱜᱮ ᱵᱚᱞᱚ ᱦᱮᱡ ᱟᱠᱟᱱᱟ, ᱦᱚᱭ ᱦᱤᱸᱥᱤᱫ ᱜᱮ ᱚᱱᱠᱟ ᱥᱮᱴᱮᱨ ᱟᱠᱟᱱᱟ᱾ ᱟᱵᱚ ᱢᱟ ᱵᱟᱹᱫᱽ ᱯᱟᱫᱟ ᱡᱟᱯᱟᱜ ᱨᱤᱱ ᱠᱟᱱᱟ ᱵᱚᱱ, ᱱᱚᱜᱼᱚᱭ ᱵᱚᱱ ᱧᱮᱞᱮᱫ ᱠᱚᱣᱟ ᱜᱚᱴᱟ ᱡᱟᱦᱮᱨ ᱨᱮ ᱠᱚᱢ ᱠᱚ ᱵᱚᱸᱜᱟᱜ ᱠᱟᱱᱟ, ᱦᱟᱱᱛᱮ ᱜᱮ ᱡᱟᱹᱥᱛᱤ ᱠᱚ ᱫᱟᱹᱲᱮᱜᱼᱟ᱾" ᱦᱳᱭ, ᱟᱫᱚ ᱤᱧ ᱵᱟᱲᱟᱭ ᱠᱮᱫ ᱟᱹᱧ ᱛᱮᱦᱮᱧ ᱚᱱᱟ ᱟᱹᱛᱩ ᱫᱤᱥᱚᱢ ᱠᱟᱛᱷᱟ ᱠᱚᱦᱚᱸ᱾ ᱟᱞᱮ ᱚᱱᱟ ᱵᱟᱨᱤᱯᱟᱫᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮ ᱢᱤᱫ ᱫᱤᱱ ᱢᱤᱴᱤᱝ ᱞᱮ ᱫᱚᱦᱚ ᱞᱮᱫᱼᱟ, 60ᱴᱤ ᱢᱟᱹᱡᱷᱤ ᱠᱚ ᱜᱤᱨᱟᱹ ᱞᱮᱱᱟ ᱟᱨ ᱚᱱᱟ ᱥᱟᱛᱟᱢ ᱦᱚᱸ ᱯᱮᱭᱟ ᱛᱟᱦᱮᱸ ᱞᱮᱱᱟ᱾ ᱟᱫᱚ ᱩᱱ ᱡᱚᱦᱚᱜ ᱢᱤᱴᱤᱝ ᱨᱮᱠᱚ ᱦᱮᱡ ᱞᱮᱱᱟ 30ᱴᱤ ᱜᱟᱱ ᱢᱟᱹᱡᱷᱤ, ᱟᱨ ᱚᱱᱟ ᱥᱟᱛᱟᱢ ᱪᱮᱛᱟᱱ ᱨᱮᱠᱚ ᱦᱮᱸ ᱥᱟᱹᱨ ᱠᱮᱜᱼᱟ᱾ ᱠᱟᱹᱢᱤ ᱵᱤᱫᱟᱹᱞ ᱨᱮᱫᱚ ᱚᱱᱟ ᱱᱚᱝᱠᱟ ᱥᱟᱛᱟᱢ ᱛᱟᱦᱮᱸ ᱞᱮᱱᱟ, ᱟᱵᱚ ᱫᱚ ᱯᱷᱟᱹᱜᱩᱱ ᱵᱚᱸᱜᱟ ᱢᱩᱞᱩᱜ 5 ᱢᱟᱦᱟ ᱨᱮᱵᱚᱱ ᱵᱟᱦᱟᱜᱼᱟ᱾ ᱦᱚᱸ, ᱥᱟᱢᱱᱟ ᱨᱮᱫᱚ ᱱᱚᱝᱠᱟ ᱠᱚ ᱞᱟᱹᱭ ᱠᱮᱜᱼᱟ, ᱦᱚᱸ ᱜᱮ, ᱟᱨ ᱱᱤᱛ ᱫᱷᱟᱹᱵᱤᱡ ᱦᱚᱸᱠᱚ ᱵᱟᱦᱟᱜ ᱠᱟᱱ ᱜᱮᱭᱟ᱾ ᱚᱱᱟ ᱢᱩᱞᱩᱜ 67ᱴᱤ ᱟᱹᱛᱩ ᱨᱮᱫᱚ ᱵᱟᱨᱭᱟ ᱟᱹᱛᱩ ᱜᱮ ᱢᱟᱛᱨᱚ ᱥᱟᱠᱥᱮᱥ ᱞᱮᱱᱟ᱾ ᱟᱫᱚ ᱛᱮᱦᱮᱧ ᱱᱚᱣᱟ ᱩᱭᱦᱟᱹᱨᱚᱜ ᱠᱟᱱᱟ, ᱟᱵᱚ ᱟᱹᱛᱩ ᱨᱮ ᱡᱟᱦᱟᱸᱭ ᱢᱩᱛᱩᱞ ᱵᱟᱝᱠᱷᱟᱱ ᱢᱟᱡᱟᱱ ᱦᱚᱲ, ᱱᱩᱠᱩ ᱫᱚ ᱵᱟᱪᱷᱟᱣ ᱧᱚᱜ ᱠᱟᱛᱮ ᱵᱚᱱ ᱫᱚᱦᱚ ᱠᱚᱢᱟ᱾ ᱮᱱᱠᱷᱟᱱ ᱡᱩᱫᱤ ᱚᱸᱰᱮ ᱯᱮ ᱵᱚᱸᱜᱟ ᱦᱚᱪᱚᱧ ᱠᱟᱱᱟ, ᱮᱱᱠᱷᱟᱱ ᱟᱯᱮ ᱚᱲᱟᱜ ᱨᱮᱱ ᱵᱚᱸᱜᱟ ᱵᱩᱨᱩ ᱤᱧᱤᱧ ᱦᱤᱨᱳᱢ ᱟᱠᱚ ᱠᱟᱱᱟ ᱥᱮ ᱵᱟᱝᱟ? ᱥᱮ ᱜᱚᱢᱠᱮ ᱵᱟᱝᱟ, ᱦᱤᱨᱳᱢ ᱟᱠᱚ ᱠᱟᱹᱱᱟᱹᱧ ᱥᱮ ᱵᱟᱝᱟ? ᱮᱱᱠᱷᱟᱱ ᱤᱧ ᱚᱸᱰᱮ ᱪᱟᱞᱟᱣ ᱠᱟᱛᱮᱧ ᱵᱚᱸᱜᱟ ᱦᱚᱴᱚ ᱠᱟᱱᱟ, ᱪᱮᱫ ᱤᱧ ᱵᱟᱠᱷᱮᱬ ᱦᱚᱴᱚ ᱠᱟᱱᱟ, ᱪᱤᱞᱤ ᱧᱩᱛᱩᱢᱮ ᱠᱟᱱᱟ, ᱪᱤᱞᱤ ᱟᱯᱮ ᱞᱟᱹᱜᱤᱫ ᱥᱮ ᱤᱧ ᱞᱟᱹᱜᱤᱫ ᱥᱮ ᱟᱯᱮ ᱜᱮ ᱟᱨᱦᱚᱸ ᱨᱩᱣᱟᱹ ᱵᱚᱲᱦᱟᱜ ᱛᱟᱯᱮ ᱢᱟ᱾ ᱵᱩᱡᱷᱟᱹᱣ ᱠᱮᱜ ᱟᱢ ᱥᱮ ᱜᱚᱢᱠᱮ? ᱮᱱᱠᱷᱟᱱ ᱡᱟᱦᱟᱸ ᱞᱮᱠᱟ ᱟᱵᱚ ᱡᱟᱦᱟᱸ ᱛᱤᱱᱟᱹᱜ ᱚᱱᱠᱟ ᱜᱮ ᱛᱮᱦᱮᱧ ᱦᱚᱸ ᱱᱚᱰᱮ ᱟᱵᱚ ᱪᱮᱫ ᱵᱷᱩᱨᱞᱩ ᱪᱟᱱᱰᱮᱞ ᱨᱮ ᱩᱱᱠᱩ ᱦᱚᱸ ᱟᱠᱚ ᱟᱹᱛᱩ ᱨᱮᱱ ᱡᱟᱦᱟᱸ ᱵᱚᱸᱜᱟ ᱟᱵᱚ ᱡᱟᱦᱮᱨ ᱛᱟᱵᱚᱱ ᱢᱮᱱᱟᱜᱼᱟ, ᱢᱟᱨᱟᱝ ᱵᱩᱨᱩ ᱡᱟᱦᱮᱨ, ᱟᱵᱚ ᱜᱷᱟᱨᱚᱸᱡᱽ ᱥᱩᱥᱟᱹᱨ ᱞᱟᱹᱜᱤᱫ ᱛᱚ ᱟᱵᱚ ᱜᱷᱟᱨᱚᱸᱡᱽ ᱨᱮᱱ ᱵᱚᱸᱜᱟ ᱵᱩᱨᱩ ᱥᱮᱵᱟ ᱥᱚᱨᱟ ᱵᱚᱸᱜᱟ ᱵᱩᱨᱩ ᱛᱟᱵᱚᱱ ᱢᱮᱱᱟᱜ ᱠᱚᱣᱟ ᱢᱤᱫᱴᱟᱝ ᱵᱚᱸᱜᱟ᱾ ᱟᱵᱚ ᱫᱷᱚᱨᱚ ᱜᱚᱲᱟ ᱵᱚᱸᱜᱟ, ᱴᱟᱺᱰᱤ ᱵᱚᱸᱜᱟ, ᱟᱵᱜᱮ ᱵᱚᱸᱜᱟ, ᱯᱟᱛᱟ ᱵᱚᱸᱜᱟ, ᱠᱟᱨᱟᱢ ᱵᱚᱸᱜᱟ, ᱚᱱᱠᱟ ᱢᱮᱱᱟᱜ ᱛᱟᱵᱚᱱᱟ ᱢᱤᱫᱴᱟᱝ ᱟᱯᱟᱱ ᱟᱹᱯᱤᱱ᱾ ᱟᱫᱚ ᱜᱷᱟᱨᱚᱸᱡᱽ ᱨᱤᱱᱤᱡ ᱚᱠᱚᱭ ᱜᱮ ᱢᱩᱬᱩᱛ ᱦᱚᱲ, ᱩᱱᱤᱭᱟᱜ ᱛᱟᱹᱨᱤ ᱨᱮ ᱩᱱᱠᱩ ᱫᱚ ᱵᱚᱸᱜᱟ ᱠᱚ ᱛᱟᱦᱮᱱᱟ᱾ ᱩᱱᱤ ᱱᱤᱨᱚᱲᱮ ᱛᱟᱦᱮᱱᱟ, ᱱᱤᱨᱵᱟᱲᱮ ᱛᱟᱦᱮᱱᱟ, ᱥᱚᱛᱮ ᱛᱟᱦᱮᱱᱟ, ᱯᱷᱩᱨᱪᱟᱹ ᱯᱷᱩᱨᱪᱤ ᱛᱟᱦᱮᱱᱟ᱾ ᱩᱱᱤ ᱡᱟᱦᱟᱸ ᱞᱮᱠᱟᱭ ᱨᱚᱲᱟ ᱚᱱᱠᱟ ᱜᱮ ᱩᱱᱠᱩ ᱵᱚᱸᱜᱟ ᱠᱚ ᱟᱸᱡᱚᱢᱟ᱾ ᱚᱱᱟ ᱢᱤᱫᱴᱟᱝ ᱪᱟᱞᱟᱣᱮᱱᱟ᱾ ᱫᱚᱥᱟᱨ ᱨᱮ ᱦᱩᱭᱮᱱᱟ ᱟᱹᱛᱩ ᱥᱟᱱᱟᱢ ᱦᱚᱲᱟᱜ ᱥᱩᱥᱟᱹᱨ ᱞᱟᱹᱜᱤᱫ, ᱱᱟᱯᱟᱭ ᱨᱮ ᱛᱟᱦᱮᱱ ᱞᱟᱹᱜᱤᱫ ᱡᱚᱛᱚ ᱯᱟᱹᱨᱤᱥ ᱨᱮ ᱢᱤᱫᱴᱷᱮᱱ ᱵᱚᱱ ᱵᱚᱸᱜᱟ ᱵᱩᱨᱩ, ᱛᱟᱭ ᱵᱚᱱ ᱡᱟᱦᱮᱨ ᱢᱮᱱᱟᱜᱼᱟ ᱥᱮ ᱜᱚᱢᱠᱮ ᱵᱟᱝᱟ? ᱟᱫᱚ ᱩᱱᱠᱩ ᱡᱟᱦᱮᱨ ᱵᱚᱸᱜᱟ ᱫᱚ ᱱᱟᱭᱠᱮ ᱛᱟᱹᱨᱤ ᱨᱮᱠᱚ ᱛᱟᱦᱮᱱᱟ᱾ ᱟᱫᱚ ᱩᱱᱤ ᱱᱟᱭᱠᱮ ᱥᱚᱛᱮ ᱛᱟᱦᱮᱱᱟ, ᱱᱤᱨᱚᱲᱮ ᱛᱟᱦᱮᱱᱟ, ᱯᱷᱩᱨᱪᱟᱹ ᱯᱷᱩᱨᱪᱤ ᱛᱟᱦᱮᱱᱟ, ᱛᱤᱱᱟᱹᱜ ᱜᱟᱱ ᱱᱤᱛᱤ ᱱᱤᱭᱚᱢ ᱛᱟᱭ ᱢᱮᱱᱟᱜᱼᱟ, ᱚᱱᱟ ᱢᱟᱱᱟᱣ ᱵᱟᱛᱟᱣ ᱠᱟᱛᱮᱫ ᱛᱟᱦᱮᱸ ᱞᱮᱱᱟ, ᱚᱱᱟ ᱵᱚᱸᱜᱟ ᱵᱩᱨᱩ ᱞᱮᱱᱟ, ᱟᱵᱚ ᱥᱩᱠ ᱥᱟᱨ ᱵᱚᱱ ᱧᱟᱢᱟ, ᱟᱨ ᱵᱟᱝᱠᱷᱟᱱ ᱫᱚ ᱵᱟᱵᱚᱱ ᱧᱟᱢᱟ᱾ ᱟᱵᱚ ᱫᱚ ᱧᱮᱞ ᱢᱮ, ᱯᱨᱚᱛᱮᱠ ᱟᱹᱛᱩ ᱨᱮ ᱜᱚᱴᱟ ᱫᱤᱥᱚᱢ ᱨᱮᱜᱮ ᱟᱵᱚ ᱡᱚᱛᱚ ᱚᱲᱟᱜ ᱨᱮ ᱵᱚᱸᱜᱟ ᱵᱚᱱ ᱦᱤᱨᱳᱢ ᱟᱠᱟᱫ ᱠᱚᱣᱟ᱾ ᱟᱯᱮ ᱱᱚᱰᱮ ᱡᱟᱦᱟᱸ ᱛᱤᱱᱟᱹᱜ ᱯᱮ ᱫᱩᱲᱩᱵ ᱟᱠᱟᱱᱟ, ᱡᱚᱛᱚ ᱦᱚᱲ ᱨᱮᱱᱟᱜ ᱜᱚᱢᱠᱮ, ᱡᱚᱛᱚ ᱦᱚᱲ ᱧᱮᱞ ᱯᱮ, ᱟᱯᱮ ᱜᱮ ᱵᱷᱟᱹᱵᱤᱛᱚᱜ ᱯᱮ, ᱡᱚᱛᱚ ᱚᱲᱟᱜ ᱨᱮᱜᱮ ᱵᱚᱸᱜᱟ ᱫᱚᱯᱮ ᱦᱤᱨᱳᱢ ᱟᱠᱟᱫ᱾ ᱮᱱᱟᱱ ᱨᱮ ᱜᱚᱢᱠᱮ ᱛᱟᱠᱚ ᱠᱚ ᱞᱟᱹᱭ ᱪᱟᱵᱟ ᱟᱠᱟᱫ᱾ ᱤᱠᱷᱟᱹᱱ ᱚᱱᱟ ᱤᱧ ᱡᱟᱦᱟᱸ ᱞᱮᱠᱟ ᱵᱚᱸᱜᱟᱧ ᱦᱤᱨᱳᱢᱟᱫ ᱠᱚ ᱛᱟᱦᱮᱱ ᱚᱲᱟᱜ ᱨᱮᱱ ᱵᱚᱸᱜᱟ, ᱞᱟᱥᱴ ᱨᱮ ᱤᱧᱤᱡ ᱮᱨᱟᱭ ᱯᱟᱹᱜᱽᱞᱟᱹᱭᱮᱱᱟ᱾ ᱛᱟᱦᱚᱞᱮ ᱱᱟᱱᱟ ᱯᱤᱲᱟᱹ ᱫᱚ ᱚᱠᱚᱭ ᱧᱟᱢ ᱠᱮᱜᱼᱟ? ᱤᱧ ᱜᱤᱧ ᱧᱟᱢ ᱠᱮᱜᱼᱟ ᱥᱮ ᱚᱠᱚᱭ ᱵᱟᱝ? ᱟᱫᱚ ᱤᱧᱟᱹᱜ ᱱᱮᱦᱚᱨ, ᱢᱤᱫᱴᱟᱝ ᱵᱟᱵᱟᱭ ᱦᱮᱡ ᱞᱮᱱ ᱛᱟᱦᱮᱸᱫ, ᱩᱱᱤ ᱫᱚ ᱪᱟᱣᱞᱮ ᱜᱷᱮᱸᱴ ᱠᱟᱛᱮᱫ ᱯᱩᱨᱟᱹ ᱢᱟᱱᱮ ᱵᱤᱨ ᱵᱩᱨᱩ ᱠᱚ ᱛᱚᱯᱚᱥᱭᱟ ᱠᱟᱛᱮᱫ ᱵᱚᱸᱜᱟ ᱥᱟᱵ ᱮ ᱦᱮᱡ ᱞᱮᱱ ᱛᱟᱦᱮᱸᱫ᱾ ᱟᱫᱚ ᱩᱱᱤᱭᱟᱜ ᱠᱟᱛᱷᱟ ᱠᱟᱹᱡ ᱢᱩᱪᱟᱹᱫ ᱞᱟᱹᱭ ᱠᱟᱛᱮ ᱟᱫᱚᱧ ᱢᱮᱛᱟᱭᱟ, ᱩᱱᱤ ᱵᱟᱵᱟ ᱟᱹᱰᱤᱜᱟᱱ ᱱᱤᱭᱚᱢ ᱱᱤᱥᱴᱷᱟᱹ, ᱚᱠᱚᱭ ᱚᱲᱟᱜ ᱨᱮᱦᱚᱸ ᱵᱟᱭ ᱡᱚᱢ ᱧᱩᱭᱟ᱾ ᱟᱫᱚ ᱟᱹᱰᱤᱜᱟᱱ ᱵᱚᱸᱜᱟᱭ ᱥᱮᱵᱟ ᱟᱠᱟᱫ ᱠᱚᱣᱟ᱾ ᱢᱤᱫ ᱫᱤᱱ ᱫᱚ ᱟᱫᱚ ᱩᱱᱤ ᱵᱷᱟᱹᱵᱤᱛᱮᱭᱟ, ᱤᱧ ᱢᱟ ᱩᱱᱟᱹᱜ ᱱᱤᱭᱚᱢ ᱱᱤᱛᱤ ᱠᱟᱛᱮ ᱵᱚᱸᱜᱟᱧ ᱥᱮᱵᱟᱭᱮᱫ ᱠᱚᱣᱟ, ᱩᱱᱟᱹᱜ ᱜᱮ ᱟᱞᱮ ᱚᱲᱟᱜ ᱨᱮ ᱱᱟᱱᱟ ᱯᱤᱲᱟᱹ ᱦᱤᱡᱩᱜ ᱠᱟᱱᱟ᱾ ᱮᱱᱠᱷᱟᱱ ᱦᱟᱹᱱᱤ ᱨᱩᱣᱟᱹᱜ ᱠᱟᱱᱟ, ᱱᱟᱹᱭ ᱦᱟᱹᱥᱩᱜ ᱠᱟᱱᱟ᱾ ᱛᱟᱦᱚᱞᱮ ᱱᱚᱜᱼᱚ ᱱᱟ ᱵᱚᱸᱜᱟ ᱵᱩᱨᱩ ᱫᱚ ᱱᱟᱯᱟᱭ ᱛᱟᱦᱮᱸ ᱞᱮᱱ ᱵᱚᱱ ᱵᱚᱸᱜᱟ ᱵᱩᱨᱩᱭᱟ, ᱮᱱᱠᱷᱟᱱ ᱩᱱᱤ ᱫᱚ ᱟᱫᱚ ᱪᱮᱫ ᱮ ᱪᱤᱠᱟᱹᱭᱟ? ᱚᱠᱚᱭ ᱱᱚᱣᱟ ᱠᱟᱛᱷᱟᱭ ᱠᱩᱞᱤᱭᱮᱭᱟ ᱡᱮ ᱤᱧ ᱩᱱᱟᱹᱜ ᱱᱤᱨᱵᱟᱨ ᱛᱩᱞᱩᱡ, ᱩᱱᱟᱹᱜ ᱵᱚᱸᱜᱟ ᱥᱮᱵᱟ ᱛᱩᱞᱩᱡ ᱪᱮᱫᱟᱜ ᱥᱩᱠ ᱥᱟᱨ ᱵᱟᱹᱧ ᱧᱟᱢᱮᱜᱼᱟ? ᱚᱠᱚᱭ ᱵᱚᱸᱜᱟ ᱟᱨᱦᱚᱸ ᱵᱟᱹᱠᱤ ᱢᱮᱱᱟᱭᱟ, ᱧᱩᱛᱩᱢ ᱵᱟᱹᱧ ᱧᱩᱢ ᱧᱟᱢᱮ ᱠᱟᱱᱛᱮ, ᱵᱟᱹᱧ ᱥᱮᱵᱟᱭ ᱠᱟᱱᱛᱮ ᱥᱩᱠ ᱥᱟᱨ ᱵᱟᱹᱧ ᱧᱟᱢᱮᱜᱼᱟ? ᱚᱱᱟ ᱢᱤᱫᱴᱟᱝ ᱯᱨᱚᱥᱱᱚ᱾ ᱟᱫᱚ ᱚᱱᱟ ᱚᱠᱚᱭ ᱜᱚᱢᱠᱮᱧ ᱠᱩᱞᱤ ᱟᱹᱜᱩᱭᱮᱭᱟ? ᱟᱨ ᱢᱤᱫᱴᱟᱝ ᱫᱚ ᱦᱩᱭᱱᱟ, 2 ᱱᱚᱢᱵᱚᱨ ᱯᱨᱚᱥᱱᱚ ᱛᱟᱦᱮᱸ ᱠᱟᱱᱟ, ᱚᱠᱚᱭ ᱮᱢ ᱫᱟᱲᱮᱭᱟᱹᱧᱟ ᱥᱩᱠ ᱥᱟᱶᱟᱨ, ᱢᱟᱱᱮ ᱥᱩᱠ ᱥᱟᱶᱟᱨ ᱧᱟᱢ ᱨᱮᱱᱟᱜ ᱜᱮᱨᱮᱱᱴᱤ? ᱟᱫᱚ ᱢᱤᱫ ᱫᱤᱱ ᱫᱚ ᱡᱟᱦᱳ ᱩᱱᱤ ᱩᱵ ᱠᱚ ᱡᱚᱴᱚ ᱪᱟᱵᱟ ᱟᱠᱟᱱ ᱛᱟᱭᱟ, ᱵᱟᱵᱟ ᱟᱠᱟᱱᱟᱭ, ᱡᱚᱛᱚ ᱟᱠᱟᱱᱟ, ᱢᱤᱫ ᱫᱤᱱ ᱫᱚ ᱥᱟᱭᱠᱮᱞ ᱛᱮ ᱥᱮᱴᱮᱨ ᱟᱠᱟᱱᱟ ᱟᱵᱚ ᱚᱲᱟᱜ᱾ ᱢᱮᱱᱟ, "ᱵᱟᱝᱟ, ᱦᱟᱯᱮ ᱩᱱᱤ ᱜᱚᱢᱠᱮ ᱴᱷᱮᱱᱤᱧ ᱪᱟᱞᱟᱣ ᱞᱮᱱᱜᱮ, ᱩᱱᱤ ᱫᱚᱠᱠᱷᱤᱱ ᱢᱩᱨᱢᱩ ᱜᱚᱢᱠᱮ ᱠᱟᱹᱡ ᱤᱧ ᱠᱩᱞᱤ ᱟᱹᱜᱩ ᱞᱮᱜᱮ᱾" ᱡᱟᱦᱳ ᱢᱤᱫ ᱫᱤᱱ ᱥᱟᱭᱠᱮᱞ ᱛᱮ ᱦᱮᱡ ᱟᱠᱟᱱᱟ, ᱡᱟᱦᱟᱸ ᱦᱤᱞᱳᱜ ᱦᱤᱡᱩᱜᱼᱟ ᱤᱧᱤᱡ ᱮᱨᱟ ᱦᱚᱸ ᱩᱱ ᱦᱤᱞᱳᱜ ᱵᱟᱰᱟᱭ ᱟᱠᱟᱫᱼᱟ, ᱟᱨ ᱥᱮᱛᱟᱜ ᱨᱮ ᱩᱱᱠᱩ ᱱᱚᱜᱼᱚ ᱱᱚᱰᱮ ᱩᱱᱠᱩ ᱠᱚᱲᱟ ᱜᱤᱫᱽᱨᱟᱹ ᱠᱚᱠᱚ ᱛᱟᱦᱮᱸ ᱠᱟᱱᱟ᱾ ᱟᱫᱚ ᱢᱟ ᱛᱮᱦᱮᱧ ᱧᱤᱫᱟᱹ ᱢᱤᱫ ᱡᱟᱭᱜᱟ ᱨᱮ ᱢᱤᱴᱤᱝ